ᱪᱟᱞᱟᱱ ᱢᱤᱫᱴᱮᱡ ᱤᱥᱚᱨᱟᱜ ᱠᱟᱛᱷᱟ ᱵᱚᱱ ᱧᱟᱢᱟ ᱵᱚᱱ᱾ चलिए, एक परमेश्वर का वचन को हम देखेंगे। ᱟᱨ ᱚᱱᱟ ᱵᱚᱱ ᱧᱟᱢᱟ ᱢᱟᱛᱟᱭ ᱵᱟᱜᱤ ᱥᱚᱢᱵᱟᱫ᱾ वो देखेंगे हम मत्ती का सुसमाचार। ᱟᱨ 28 ᱨᱮᱭᱟᱜ 16, 17, 18, 19, 20᱾ 28 का 16, 17, 18 और 20। हिंदी से पढ़ूंगा पहले। 11 चेले गलील में उस पहाड़ पर गए, जिसे यीशु ने उन्हें कहा था। उन्होंने उसके दर्शन पाकर उसे प्रणाम किया, पर किसी किसी को संदेह हुआ। यीशु ने उसके पास आकर कहा, स्वर्ग और पृथ्वी का अधिकार मुझे दिया गया है, इसलिए तुम जाओ, सब जातियों के लोगों को चेला बनाओ और उन्हें पिता और पुत्र और पवित्र आत्मा के नाम से बपतिस्मा दो और उन्हें सब बातें जो मैंने तुम्हें आज्ञा दी है, मानना सिखाओ। और देखो, मैं जगत के अंत तक सदा तुम्हारे संग हूँ। ᱢᱮᱱᱠᱷᱟᱱ ᱩᱱᱠᱩ 11 ᱪᱮᱞᱟ ᱠᱚ ᱫᱚ ᱜᱟᱹᱞᱤᱞ ᱛᱮᱠᱚ ᱪᱟᱞᱟᱣ ᱮᱱᱟ, ᱡᱤᱥᱩᱭ ᱴᱷᱤᱠᱟᱹᱱᱟᱣᱟᱜ ᱠᱚ ᱵᱩᱨᱩ ᱛᱮ᱾ ᱟᱨ ᱩᱱᱤ ᱧᱮᱞ ᱠᱟᱛᱮ ᱠᱚ ᱥᱮᱵᱟᱣᱟᱫᱮᱭᱟ, ᱢᱮᱱᱠᱷᱟᱱ ᱟᱫᱚᱢ ᱠᱚᱫᱚ ᱠᱚ ᱫᱤᱜᱫᱷᱟᱹᱭᱮᱱᱟ᱾ ᱟᱨ ᱡᱤᱥᱩ ᱫᱚ ᱩᱱᱠᱩ ᱴᱷᱮᱱ ᱦᱮᱡ ᱥᱩᱨᱮᱱ ᱛᱮ ᱜᱟᱞᱢᱟᱨᱟᱣᱮᱫ ᱠᱚᱣᱟ, ᱢᱮᱛᱟᱜ ᱠᱚᱣᱟᱭ, ᱥᱮᱨᱢᱟ ᱨᱮ ᱟᱨ ᱚᱛ ᱨᱮ ᱥᱟᱱᱟᱢ ᱮᱠᱛᱮᱨᱤ ᱤᱧ ᱴᱷᱮᱱ ᱮᱢ ᱟᱠᱟᱱᱟ᱾ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ, ᱟᱨ ᱵᱟᱵᱟ ᱟᱨ ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ᱾ ᱟᱨ ᱤᱧᱤᱧ ᱦᱩᱠᱩᱢᱟᱜ ᱯᱮ ᱡᱚᱛᱚᱣᱟᱜ ᱫᱚᱦᱚ ᱪᱮᱫ ᱟᱠᱚ ᱯᱮ, ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ, ᱡᱩᱜᱽ ᱢᱩᱪᱟᱹᱫ ᱫᱷᱟᱹᱵᱤᱡ ᱜᱮ᱾ ᱦᱟᱞᱮᱞᱩᱭᱟ᱾ ᱦᱟᱞᱮᱞᱩᱭᱟ᱾ ᱟᱸᱡᱚᱢ ᱠᱮᱫᱟ ᱵᱚᱱ? ᱟᱸᱡᱚᱢ᱾ ᱦᱟᱞᱮᱞᱩᱭᱟ᱾ ᱦᱟᱞᱮᱞᱩᱭᱟ᱾ ᱱᱚᱣᱟ ᱠᱟᱛᱷᱟ ᱥᱮᱫ ᱛᱮ ᱤᱥᱚᱨ ᱵᱟᱵᱟ ᱛᱮᱦᱮᱧ ᱟᱵᱚ ᱥᱟᱱᱟᱢ ᱠᱚᱭᱮ ᱵᱷᱚᱨ ᱟᱵᱚᱱ ᱢᱟ᱾ इस वचन के द्वारा परमेश्वर हमें आशीष देने वाला है। ᱡᱤᱥᱩ ᱢᱟᱹᱥᱤ ᱜᱚᱡ ᱠᱚ ᱠᱷᱚᱱ ᱡᱤᱣᱤᱫ ᱵᱮᱨᱮᱫ ᱠᱟᱛᱮ, यीशु मसीह मरने के बाद जी उठने के बाद का बात है ये। ᱟᱨ ᱡᱤᱣᱮᱫ ᱵᱮᱨᱮᱫ ᱠᱟᱛᱮ ᱜᱟᱹᱞᱤᱞ ᱨᱮᱭᱟᱜ ᱵᱩᱨᱩ ᱨᱮ ᱟᱡ ᱨᱮᱱ ᱪᱮᱞᱟ ᱠᱚ ᱛᱩᱞᱩᱡ ᱧᱟᱯᱟᱢᱚᱜ ᱠᱟᱱᱟ᱾ जी उठने के बाद वो गलील के पहाड़ में अपने चेलों के साथ मिलते थे वो, मिलने गए थे वो। ᱟᱨ ᱡᱤᱥᱩ ᱢᱟᱹᱥᱤ ᱫᱚ ᱱᱚᱣᱟ ᱩᱱᱤ ᱧᱟᱯᱟᱢᱚᱜ ᱞᱟᱦᱟ ᱨᱮᱜᱮ, ᱟᱡ ᱜᱩᱡᱩᱜ ᱞᱟᱦᱟ ᱨᱮᱜᱮ, ᱡᱤᱣᱮᱫ ᱛᱟᱦᱮᱸ ᱠᱟᱱ ᱨᱮᱜᱮ ᱩᱱᱤ ᱟᱡ ᱨᱮᱱ ᱪᱮᱞᱟ ᱠᱚ ᱫᱚᱭ ᱜᱟᱞᱢᱟᱨᱟᱣ ᱟᱠᱟᱫ ᱠᱚ ᱛᱟᱦᱮᱸᱫ, ᱜᱟᱹᱞᱤᱞ ᱨᱮᱭᱟᱜ ᱵᱩᱨᱩ ᱨᱮ ᱧᱟᱯᱟᱢᱚᱜᱼᱟ ᱢᱮᱱᱛᱮ᱾ उनको मरने से पहले ही उन्होंने चेलों लोगों को बोला था कि मरने के बाद में गलील के पहाड़ में आप लोग से मिलने वाला हूँ। ᱟᱨ ᱛᱤᱱᱨᱮ ᱡᱤᱣᱮᱫ ᱵᱮᱨᱮᱫ ᱱᱟ, ᱡᱤᱣᱮᱫ ᱵᱮᱨᱮᱫ ᱠᱟᱛᱮ ᱡᱤᱥᱩ ᱢᱟᱹᱥᱤ ᱫᱚ ᱩᱱᱠᱩ ᱛᱩᱞᱩᱡ ᱜᱟᱹᱞᱤᱞ ᱨᱮᱭᱟᱜ ᱵᱩᱨᱩ ᱨᱮ ᱧᱟᱯᱟᱢᱚᱜ ᱠᱟᱱᱟ᱾ जी उठने के बाद वो गलील के पहाड़ में उनसे मिलने गए। ᱟᱨ ᱩᱱᱠᱩ ᱥᱮᱨᱢᱟ ᱫᱩᱛ ᱦᱚᱸ ᱩᱱᱠᱩ ᱢᱟᱹᱡᱷᱤ ᱠᱚ ᱢᱟᱜᱽᱫᱟᱞᱤᱱᱤ ᱢᱟᱨᱤᱭᱟᱢ ᱛᱟᱠᱚ ᱢᱮᱛᱟᱜ ᱠᱚᱣᱟ, ᱟᱡ ᱨᱮᱱ ᱪᱮᱞᱟ ᱢᱮᱛᱟᱣ ᱠᱚ ᱯᱮ, ᱚᱱᱮ ᱞᱟᱹᱭᱟᱫ ᱠᱚ ᱛᱟᱦᱮᱸᱫ ᱚᱱᱟ ᱵᱩᱨᱩ ᱨᱮ ᱥᱮᱱ ᱠᱟᱛᱮ ᱡᱮᱢᱚᱱ ᱩᱱᱤ ᱛᱩᱞᱩᱡ ᱠᱚ ᱧᱟᱯᱟᱢᱚᱜᱼᱟ᱾ जी उठने के बाद वो मगदली और मरियम को भी बोले कि आप लोग अब मेरे चेलों लोगों को बोलिए, जिस पहाड़ में मैं मिलने वाला था, वहीं पे उनके साथ में मिलने वाला हूँ। ᱦᱟᱞᱮᱞᱩᱭᱟ᱾ हालेलुया। ᱟᱨ ᱩᱱᱠᱩ ᱪᱮᱞᱟ ᱠᱚᱫᱚ ᱜᱟᱹᱞᱤᱞ ᱨᱮᱭᱟᱜ ᱵᱩᱨᱩ ᱛᱮᱠᱚ ᱪᱟᱞᱟᱣ ᱮᱱᱟ᱾ और वो चेले लोग गलील के पहाड़ में चले गए। ᱟᱨ ᱚᱸᱰᱮ ᱡᱤᱥᱩ ᱢᱟᱹᱥᱤ ᱛᱩᱞᱩᱡ ᱠᱚ ᱧᱟᱯᱟᱢ ᱮᱱᱟ᱾ वहां पे यीशु मसीह के साथ उन्होंने मुलाकात। ᱟᱨ ᱧᱟᱯᱟᱢ ᱠᱟᱛᱮ ᱩᱱᱤ ᱠᱚ ᱚᱢᱵᱟᱜ ᱠᱟᱛᱮ ᱠᱚ ᱥᱮᱵᱟ ᱟᱫᱮᱭᱟ᱾ वहां उनसे मिलने के बाद वो उनकी सेवा करने लगे अपने घुटने टिक के। ᱢᱮᱱᱠᱷᱟᱱ ᱟᱫᱚᱢ ᱟᱫᱚᱢ ᱦᱚᱲ ᱠᱚᱫᱚ ᱥᱚᱱᱫᱮᱦᱚ ᱦᱮᱡ ᱟᱫ ᱠᱚᱣᱟ᱾ लेकिन कुछ विश्वासियों, कुछ चेलों के दिल में एक संदेह आया। ᱠᱟᱨᱚᱱ ᱱᱚᱣᱟ ᱜᱷᱚᱴᱱᱟ ᱫᱚ ᱯᱟᱹᱦᱤᱞ ᱫᱷᱟᱣ ᱫᱷᱟᱹᱨᱛᱤ ᱨᱮ ᱦᱩᱭ ᱠᱟᱱ ᱛᱟᱦᱮᱸ ᱠᱟᱱᱟ᱾ क्योंकि ऐसा घटना तो पृथ्वी में या धरती में बोल सकते हैं पहली दफा हो। ᱟᱨ ᱚᱱᱟ ᱞᱟᱦᱟ ᱫᱚ ᱟᱨ ᱚᱱᱠᱟᱱᱟᱜ ᱜᱷᱚᱴᱱᱟ ᱵᱟᱝ ᱦᱩᱭ ᱠᱟᱱ ᱛᱟᱦᱮᱸ ᱠᱟᱱᱟ᱾ इसके पहले ऐसा कुछ घटना तो हुआ नहीं। ᱡᱟᱦᱟᱸᱭ ᱦᱚᱲᱮ ᱜᱩᱡᱩᱜᱼᱟ, ᱤᱱᱟᱹ ᱠᱟᱛᱮ ᱡᱤᱣᱮᱫ ᱵᱮᱨᱮᱫᱚᱜᱼᱟ ᱢᱮᱱᱛᱮ᱾ कोई बंदा एक मर जाएगा फिर जी उठेगा बोल के ऐसा तो नहीं। ᱢᱮᱱᱠᱷᱟᱱ ᱡᱤᱥᱩ ᱢᱟᱹᱥᱤ ᱫᱚ ᱜᱚᱡ ᱛᱟᱭᱚᱢᱮ ᱡᱤᱣᱮᱫ ᱵᱮᱨᱮᱫ ᱮᱱᱟ ᱟᱨ ᱩᱱᱠᱩ ᱠᱚ ᱧᱮᱞ ᱠᱮᱫᱮᱭᱟ, ᱟᱢᱱᱮ ᱥᱟᱢᱱᱮ ᱨᱮᱠᱚ ᱧᱮᱞ ᱠᱮᱫᱮᱭᱟ᱾ लेकिन उन्होंने यीशु मसीह को मरते हुए देखा, फिर जिंदा होके पहाड़ में मिले, वो पहली दफा उन्होंने वैसा देखा। ᱟᱨ ᱚᱱᱟ ᱤᱭᱟᱹᱛᱮ ᱟᱫᱚᱢ ᱦᱚᱲᱟᱜ ᱢᱚᱱ ᱨᱮᱫᱚ ᱥᱚᱱᱫᱮᱦᱚ ᱦᱮᱡ ᱠᱚᱜᱼᱟ, ᱥᱟᱹᱨᱤ ᱠᱟᱱᱟᱭ ᱥᱮ ᱵᱟᱝ ᱠᱟᱱᱟᱭ? इसलिए बहुत लोगों के मन में संदेह आया कि सच में ये यीशु मसीह है या नहीं है। ᱥᱮᱠᱚ ᱢᱮᱱ, ᱩᱱᱠᱩ ᱠᱚ ᱦᱩᱫᱤᱥ ᱫᱟ, ᱱᱩᱭ ᱫᱚ ᱡᱤᱥᱩ ᱢᱟᱹᱥᱤ ᱨᱮᱱ ᱰᱩᱯᱞᱤᱠᱮᱴ ᱠᱟᱱᱟᱭ ᱥᱮ ᱪᱮᱫ? कुछ लोग शायद ऐसा सोचे होंगे, यीशु मसीह का डुप्लीकेट है क्या ये? ᱟᱨ ᱩᱱᱠᱩᱣᱟᱜ ᱢᱚᱱ ᱨᱮ ᱚᱱᱟ ᱥᱚᱱᱫᱮᱦᱚ ᱦᱮᱡ ᱮᱱ ᱠᱷᱟᱱ, उनके दिल में फिर ये संदेह आया तो, ᱟᱫᱚ ᱚᱸᱰᱮ ᱩᱱᱤ ᱜᱟᱞᱢᱟᱨᱟᱣ ᱟᱠᱚ ᱠᱟᱱᱟ᱾ हाँ, तो वहां पे यीशु मसीह उनसे बात करना शुरू किए। ᱦᱤᱱᱫᱤ ᱛᱮ ᱱᱚᱰᱮ ᱢᱮᱱᱫᱟ, उन्होंने उसके दर्शन पाकर उनसे प्रणाम किया, पर किसी किसी को संदेह हुआ। 18 ᱠᱟᱹᱞᱤ ᱨᱮ ᱢᱮᱱᱫᱟ, यीशु ने उनके पास आकर कहा, स्वर्ग और पृथ्वी का सारा अधिकार मुझे दिया गया है। ᱡᱤᱥᱩ ᱫᱚ ᱩᱱᱠᱩ ᱴᱷᱮᱱ ᱥᱩᱨᱮᱱ ᱛᱮ ᱜᱟᱞᱢᱟᱨᱟᱣᱮᱫ ᱠᱚᱣᱟ, ᱢᱮᱛᱟᱜ ᱠᱚᱣᱟᱭ, "ᱥᱮᱨᱢᱟ ᱨᱮ ᱟᱨ ᱚᱛ ᱨᱮ ᱥᱟᱱᱟᱢ ᱮᱠᱛᱤᱨᱤ ᱫᱚ ᱤᱧ ᱴᱷᱮᱱ ᱢᱮᱱᱟᱜᱼᱟ᱾" ᱡᱤᱥᱩ ᱫᱚ ᱩᱱᱠᱩ ᱴᱷᱮᱱ ᱥᱩᱨ ᱠᱟᱛᱮ ᱜᱟᱞᱢᱟᱨᱟᱣ ᱠᱚ, ᱥᱮᱨᱢᱟ ᱟᱨ ᱫᱷᱟᱹᱨᱛᱤ ᱨᱮᱭᱟᱜ ᱥᱟᱱᱟᱢ ᱮᱠᱛᱤᱭᱟᱹᱨ ᱫᱚ ᱤᱧ ᱴᱷᱮᱱ ᱮᱢ ᱟᱠᱟᱱᱟ᱾ यीशु मसीह उनके करीब जाके उनको बोलने लगे कि पृथ्वी और आकाश का सारा अधिकार। अधिकार मुझे दिया गया है। ᱦᱟᱞᱮᱞᱩᱭᱟ᱾ हालेलुया। ᱥᱚ ᱫᱩᱞᱟᱹᱲᱤᱭᱟᱹ, ᱛᱷᱚᱲᱟ ᱜᱟᱱᱤᱧ ᱜᱟᱞᱢᱟᱨᱟᱣ ᱤᱫᱤ ᱵᱚᱱᱟ᱾ तो प्यारो, मैं कुछ बात करना चाहूँ। ᱱᱚᱣᱟ ᱫᱚ 2000 ᱵᱚᱪᱷᱚᱨ ᱞᱟᱦᱟ ᱨᱮᱭᱟᱜ ᱜᱷᱚᱴᱱᱟ ᱠᱟᱱᱟ᱾ ये तो 2000 वर्ष पहले का बात है। ᱢᱮᱱᱠᱷᱟᱱ ᱵᱟᱭᱵᱮᱞ ᱨᱮᱭᱟᱜ ᱠᱟᱛᱷᱟ ᱱᱚᱝᱠᱟᱱᱟᱜ ᱠᱟᱛᱷᱟ ᱠᱟᱱᱟ᱾ लेकिन बाइबल का बात ऐसा ᱦᱚᱞᱟ ᱦᱚᱸ ᱤᱱᱟᱹ ᱠᱟᱛᱷᱟ ᱠᱟᱱ ᱜᱮᱭᱟ᱾ कल वाला बात जो है वो वही है। ᱟᱨ ᱛᱤᱦᱤᱧ ᱦᱚᱸ ᱤᱱᱟᱹ ᱠᱟᱱ ᱜᱮᱭᱟ᱾ आज का बात जो है वो ᱟᱨ ᱜᱟᱯᱟ ᱦᱚᱸ ᱤᱱᱟᱹ ᱠᱟᱱ ᱜᱮᱭᱟ᱾ कल वाला बात भी वही है। ᱟᱢ ᱪᱮᱫ ᱞᱮᱠᱟᱢ ᱵᱩᱡᱷᱟᱹᱣ ᱮᱫᱟ? आप कैसे समझ रहे हैं? ᱥᱚ ᱫᱩᱞᱟᱹᱲᱤᱭᱟᱹ, तो प्यारो, ᱟᱨ ᱛᱮᱦᱮᱧ ᱫᱚ ᱟᱵᱚ ᱞᱟᱹᱜᱤᱫ ᱚᱱᱟ ᱜᱟᱹᱞᱤᱞ ᱨᱮᱭᱟᱜ ᱵᱩᱨᱩ ᱫᱚ ᱚᱠᱟᱨᱮ ᱠᱟᱱᱟ? तो प्यारो, आज ये गलील का पहाड़ वो कहाँ है हमारे लिए? ᱜᱟᱹᱞᱤᱞ ᱨᱮᱭᱟᱜ ᱵᱩᱨᱩ ᱫᱚ ᱚᱠᱟᱨᱮ ᱠᱟᱱᱟ? गलील का पहाड़ कहाँ है? ᱤᱱᱟᱹ ᱠᱟᱛᱮ ᱟᱵᱚ ᱵᱚᱱ ᱧᱮᱞᱮᱫ ᱠᱚᱣᱟ ᱩᱱᱠᱩ 11 ᱴᱤ ᱪᱮᱞᱟ᱾ और वो देख रहे हैं हम लोग 11 उनके चेले जो ᱩᱱᱠᱩ ᱪᱮᱞᱟᱭ ᱢᱮᱛᱟ ᱠᱚ ᱠᱟᱱᱟ, ᱡᱚᱛᱚ ᱮᱠᱛᱤᱭᱟᱹᱨ ᱤᱧ ᱮᱢ ᱦᱚᱪᱚ ᱠᱟᱱᱟ, ᱚᱱᱟ ᱤᱭᱟᱹᱛᱮ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ सब उनको चेले को बोल रहे थे कि सब प्रकार का अधिकार मुझे दिया गया है और इसलिए आप लोग जाके सबको चेले बनाइए। ᱟᱪᱪᱷᱟ, ᱱᱚᱰᱮ ᱢᱤᱫᱴᱮᱱ ᱠᱩᱞᱤ ᱵᱚᱱᱟ, ᱟᱵᱚ ᱫᱚᱵᱚᱱ ᱪᱤᱞᱤ ᱠᱟᱱᱟ ᱛᱤᱦᱤᱧ? तो यहाँ मैं पूछना चाहूँ, हम लोग क्या है अभी? ᱦᱟᱞᱮᱞᱩᱭᱟ᱾ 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 ᱟᱵᱚ ᱵᱚᱱ ᱪᱮᱫ ᱠᱟᱫᱟ᱾ हमने सीखा है। ᱟᱵᱚ ᱡᱤᱥᱩ ᱢᱟᱹᱥᱤ ᱨᱮᱱ ᱦᱚᱯᱚᱱ ᱟᱨ ᱦᱚᱯᱚᱱ ᱮᱨᱟ ᱦᱚᱸ ᱠᱟᱱᱟ ᱵᱚᱱ᱾ यीशु मसीह के हम बच्चे और बच्चियां हैं। ᱟᱵᱚ ᱡᱤᱥᱩ ᱢᱟᱹᱥᱤ ᱨᱮᱱ ᱵᱟᱹᱦᱩ ᱠᱩᱲᱤ ᱦᱚᱸ ᱠᱟᱱᱟ ᱵᱚᱱ᱾ यीशु मसीह के हम लोग दुल्हन हैं। ᱟᱵᱚ ᱡᱤᱥᱩ ᱢᱟᱹᱥᱤᱭᱟᱜ ᱦᱚᱲᱢᱚ ᱦᱚᱸ ᱠᱟᱱᱟ ᱵᱚᱱ᱾ यीशु मसीह का अंग है हम लोग, शरीर है। ᱟᱵᱚ ᱡᱤᱥᱩ ᱢᱟᱹᱥᱤᱭᱟᱜ ᱢᱚᱱᱫᱤᱨ ᱦᱚᱸ ᱠᱟᱱᱟ ᱵᱚᱱ᱾ यीशु मसीह का मंदिर भी है हम लोग। ᱟᱵᱚ ᱡᱤᱥᱩ ᱢᱟᱹᱥᱤᱭᱟᱜ ᱚᱲᱟᱜ ᱦᱚᱸ ᱠᱟᱱᱟ ᱵᱚᱱ᱾ हम यीशु मसीह के घर भी है, मंदिर है। ᱟᱨ ᱟᱵᱚ ᱡᱤᱥᱩ ᱢᱟᱹᱥᱤ ᱨᱮᱱ ᱪᱮᱞᱟ ᱦᱚᱸ ᱠᱟᱱᱟ ᱵᱚᱱ᱾ हम यीशु मसीह के चेले भी हैं। ᱦᱟᱞᱮᱞᱩᱭᱟ᱾ ᱦᱟᱞᱮᱞᱩᱭᱟ᱾ ᱛᱤᱱᱟᱹᱜ ᱵᱤᱥᱮᱥ ᱦᱚᱲ ᱠᱟᱱᱟ ᱵᱚᱱ᱾ कितने विशेष लोग हैं हम लोग। ᱟᱨᱦᱚᱸ ᱢᱮᱱᱟᱜᱼᱟ᱾ और भी है। ᱟᱵᱚ ᱪᱤᱞᱤ ᱠᱚ ᱠᱟᱱᱟ ᱵᱚᱱ? हम लोग कौन कौन हो सकते हैं? ᱥᱟᱫᱷᱟᱨᱚᱱ ᱦᱚᱲ ᱫᱚᱵᱚᱱ ᱵᱟᱝ ᱠᱟᱱᱟ᱾ हम साधारण व्यक्ति नहीं हैं। ᱟᱨ ᱚᱱᱟ ᱛᱮᱜᱮ ᱟᱵᱚ ᱴᱷᱮᱱ ᱠᱷᱚᱱ ᱫᱚ ᱚᱥᱟᱫᱷᱟᱨᱚᱱ ᱟᱨ ᱫᱟᱲᱮᱭᱟᱜ ᱠᱟᱹᱢᱤ ᱠᱚᱫᱚ ᱦᱩᱭᱩᱜᱼᱟ᱾ इसलिए हमारे द्वारा बहुत ही आश्चर्य ᱟᱨ ᱚᱱᱟ ᱛᱮᱜᱮ ᱥᱟᱭᱛᱟᱱ ᱫᱚ ᱟᱵᱚᱭ ᱵᱚᱛᱚᱨ ᱵᱚᱱᱟ᱾ इसलिए शैतान हमसे डरते हैं। ᱟᱵᱚ ᱱᱚᱣᱟ ᱫᱷᱟᱹᱨᱛᱤ ᱵᱚᱱ ᱩᱞᱟᱹᱴ ᱯᱟᱞᱟᱴ ᱫᱟᱲᱮᱭᱟᱜᱼᱟ᱾ हम इस धरती को उलट पलट कर सकते हैं। ᱠᱟᱨᱚᱱ ᱡᱤᱥᱩ ᱢᱟᱹᱥᱤ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ क्योंकि हम यीशु मसीह के बच्चे और बच्चियां हैं। ᱩᱱᱤ ᱨᱮᱱ ᱵᱟᱹᱦᱩ ᱠᱩᱲᱤ ᱠᱟᱱᱟ ᱵᱚᱱ᱾ हाँ, उनकी दुल्हन है हम। ᱩᱱᱤᱭᱟᱜ ᱦᱚᱲᱢᱚ ᱠᱟᱱᱟ ᱵᱚᱱ᱾ उनका शरीर है हम। ᱛᱟᱨ ᱢᱟᱱᱮ ᱡᱤᱥᱩ ᱢᱟᱹᱥᱤᱭᱟᱜ ᱱᱚᱰᱮ ᱦᱚᱴᱚᱜ ᱠᱷᱚᱱ ᱞᱟᱛᱟᱨ ᱨᱮ ᱫᱚ ᱟᱵᱚ ᱠᱟᱱᱟ ᱵᱚᱱ᱾ हम यीशु मसीह के गले से नीचे तक हम ही है। ᱩᱱᱤ ᱫᱚ ᱵᱚᱦᱚᱜ ᱠᱟᱱᱟ᱾ यीशु मसीह हमारा सर है। ᱦᱟᱞᱮᱞᱩᱭᱟ᱾ ᱦᱟᱞᱮᱞᱩᱭᱟ᱾ ᱟᱨ ᱡᱤᱥᱩ ᱢᱟᱹᱥᱤᱭᱟᱜ ᱚᱲᱟᱜ ᱠᱟᱱᱟ ᱵᱚᱱ᱾ यीशु मसीह का घर है हम। ᱩᱱᱤᱭᱟᱜ ᱢᱚᱱᱫᱤᱨ ᱠᱟᱱᱟ ᱵᱚᱱ᱾ हम उनके मंदिर है। ᱩᱱᱤ ᱨᱮᱱ ᱪᱮᱞᱟ ᱠᱟᱱᱟ ᱵᱚᱱ᱾ उनके चेले हैं हम। ᱦᱟᱞᱮᱞᱩᱭᱟ᱾ ᱱᱚᱣᱟ ᱠᱟᱛᱷᱟ ᱟᱞᱚ ᱯᱮ ᱦᱤᱲᱤᱧᱟ᱾ ये बात को आप लोग ᱚᱱᱟᱛᱮ ᱟᱢ ᱟᱞᱚᱢ ᱵᱚᱛᱚᱨᱚᱜᱼᱟ, ᱟᱞᱚᱢ ᱯᱚᱪᱨᱟ ᱯᱚᱪᱨᱤ ᱵᱟᱲᱟᱭᱟ᱾ इसलिए आप लोग डरे ना, पीछे ना हटे कोई भी चीजों से। ᱦᱟᱞᱮᱞᱩᱭᱟ᱾ हालेलुया। ᱥᱚ ᱱᱚᱰᱮ ᱟᱵᱚ ᱦᱚᱸ ᱪᱮᱞᱟ ᱠᱟᱱᱟ ᱵᱚᱱ᱾ तो यहाँ हम देख सकते हैं, हम चेले भी हैं। ᱟᱨ ᱚᱸᱰᱮ ᱟᱫᱚᱢ ᱦᱚᱲ ᱫᱚ ᱥᱚᱱᱫᱮᱦᱚ ᱦᱮᱡ ᱟᱫ ᱠᱚᱣᱟ᱾ अब बहुत लोगों को, यहाँ पे कुछ लोगों को संदेह आया है। ᱯᱟᱥᱮᱡ शायद। ᱟᱵᱚ ᱢᱩᱫᱽ ᱨᱮᱦᱚᱸ ᱱᱚᱰᱮ ᱟᱫᱚᱢ ᱦᱚᱲ ᱫᱚ ᱥᱚᱱᱫᱮᱦᱚ ᱣᱟᱞᱟ ᱢᱮᱱᱟᱜ ᱵᱚᱱᱟ᱾ शायद यहाँ भी हम लोग में से कुछ लोग संदेह करने वाले व्यक्ति भी हों। ᱡᱟᱦᱟᱱᱟᱜ ᱵᱟᱝ ᱡᱟᱦᱟᱱᱟᱜ ᱟᱢᱮᱢ ᱥᱚᱱᱫᱮᱦᱚᱭᱮᱫᱟ᱾ कुछ ना कुछ चीजों को हम संदेह कर रहे हैं। ᱦᱚᱭᱛᱚᱢ ᱥᱚᱱᱫᱮᱦᱚᱭᱮᱫᱟ, ᱤᱧ ᱫᱚ ᱯᱟᱥᱴᱚᱨ ᱞᱮᱠᱟ ᱫᱚ ᱵᱟᱹᱧ ᱦᱩᱭᱩᱜᱼᱟ᱾ शायद कुछ लोग ऐसा संदेह कर रहे हैं कि मैं तो पास्टर जैसा तो नहीं बन सकता। ᱤᱧ ᱫᱚ ᱯᱟᱥᱴᱚᱨ ᱞᱮᱠᱟ ᱫᱚ ᱵᱟᱹᱧ ᱥᱚᱱᱚᱛᱚᱜᱼᱟ᱾ मैं तो पास्टर जैसा पवित्र नहीं बन सकता। ᱤᱧ ᱦᱚᱛᱮ ᱛᱮᱫᱚ ᱠᱟᱹᱢᱤ ᱵᱟᱝ ᱦᱩᱭᱩᱜᱼᱟ᱾ मेरे द्वारा तो वैसा काम नहीं होगा। ᱤᱧ ᱫᱚ ᱯᱟᱥᱮᱡ ᱰᱷᱮᱨ ᱠᱚᱭ ᱡᱚᱝ ᱫᱚ ᱵᱟᱝ ᱡᱟᱹᱨᱩᱲ ᱧᱚᱜ᱾ शायद मुझे ज्यादा प्रार्थना नहीं करना पड़ेगा। ᱤᱧ ᱫᱚ ᱯᱟᱥᱮᱡ ᱡᱟᱹᱥᱛᱤ ᱵᱟᱭᱵᱮᱞ ᱠᱚ ᱯᱟᱲᱦᱟᱣ ᱫᱚ ᱵᱟᱝ ᱡᱟᱹᱨᱩᱲᱤᱧᱟ᱾ शायद मुझे ज्यादा बाइबल नहीं पढ़ना पड़ेगा। ᱚᱱᱟ ᱫᱚ ᱯᱟᱥᱴᱚᱨ ᱠᱚᱣᱟᱜ ᱠᱟᱹᱢᱤ ᱠᱟᱱᱟ᱾ ये तो पास्टर लोगों का काम है। ᱚᱱᱟ ᱫᱚ ᱢᱟᱱᱚᱛᱟᱱ ᱠᱚᱣᱟᱜ ᱠᱟᱹᱢᱤ ᱠᱟᱱᱟ᱾ ये तो विशेष लोगों का काम है। ᱚᱱᱟ ᱫᱚ ᱞᱟᱹᱴᱩ ᱞᱟᱹᱴᱩ ᱦᱚᱲᱟᱜ ᱠᱟᱹᱢᱤ ᱠᱟᱱᱟ᱾ ये तो बड़े बड़े लोगों का काम है। ᱟᱢᱟᱜ ᱢᱚᱱ ᱨᱮ ᱚᱱᱟ ᱢᱮᱱᱟᱜ ᱛᱟᱢᱟ᱾ शायद आपके मन में ऐसा आया होगा। ᱦᱟᱞᱮᱞᱩᱭᱟ᱾ हालेलुया। ᱟᱢ ᱫᱚ ᱵᱮᱠᱟᱨᱮᱢ ᱦᱩᱫᱤᱥ ᱫᱟ᱾ आप दूसरा सोच रहे हैं। ᱤᱥᱚᱨ ᱨᱮᱱ ᱦᱚᱯᱚᱱ ᱟᱨ ᱦᱚᱯᱚᱱ ᱮᱨᱟ ᱫᱚ ᱡᱚᱛᱚ ᱦᱚᱯᱚᱱ ᱟᱨ ᱦᱚᱯᱚᱱ ᱮᱨᱟ ᱠᱚ ᱢᱤᱫ ᱜᱮᱭᱟ ᱥᱮ ᱵᱟᱝ? परमेश्वर के जो बच्चे बच्चियां हैं, सब एक ही है कि नहीं? ᱡᱤᱥᱩ ᱢᱟᱥᱤᱭᱟᱜ ᱦᱚᱲᱢᱚ ᱫᱚ ᱵᱷᱮᱜᱟᱨ ᱜᱮᱭᱟ ᱥᱮ ᱢᱤᱫ ᱜᱮᱭᱟ? यीशु मसीह का अंग जो है, वो अलग है या एक ही है? ᱡᱤᱥᱩ ᱢᱟᱥᱤ ᱨᱮᱱ ᱵᱟᱹᱦᱩ ᱠᱩᱲᱤ ᱫᱚ ᱢᱤᱫ ᱜᱮᱭᱟ ᱥᱮ ᱡᱩᱫᱟᱹ ᱡᱩᱫᱟᱹ ᱜᱮᱭᱟ? यीशु मसीह के दुल्हन क्या एक है या अलग अलग है? ᱡᱤᱥᱩ ᱢᱟᱥᱤᱭᱟᱜ ᱚᱲᱟᱜ ᱫᱚ ᱢᱤᱫ ᱜᱮᱭᱟ ᱥᱮ ᱡᱩᱫᱟᱹ ᱡᱩᱫᱟᱹ ᱜᱮᱭᱟ? यीशु मसीह का घर एक ही है या अलग अलग है? ᱩᱱᱤᱭᱟᱜ, ᱡᱤᱥᱩ ᱢᱟᱥᱤᱭᱟᱜ ᱢᱚᱱᱫᱤᱨ ᱫᱚ ᱢᱤᱫ ᱜᱮᱭᱟ ᱥᱮ ᱡᱩᱫᱟᱹ ᱡᱩᱫᱟᱹ ᱜᱮᱭᱟ? यीशु मसीह का मंदिर एक है या अलग अलग है? ᱡᱤᱥᱩ ᱢᱟᱥᱤ ᱨᱮᱱ ᱪᱮᱞᱟ ᱫᱚ ᱢᱤᱫ ᱜᱮᱭᱟ ᱥᱮ ᱡᱩᱫᱟᱹ ᱡᱩᱫᱟᱹ ᱜᱮᱭᱟ? यीशु मसीह के चेले एक है या अलग ᱛᱚᱵᱮ ᱪᱮᱫᱟᱜ ᱟᱢᱮᱢ ᱦᱩᱫᱤᱥ ᱫᱟ ᱟᱢ ᱫᱚ, ᱤᱧ ᱴᱷᱮᱡ ᱫᱚ ᱱᱚᱣᱟ ᱫᱚ ᱵᱟᱝ? तो आप लोग ऐसा क्यों सोच रहे हैं कि मेरे पास ये तो नहीं हो? ᱤᱧ ᱫᱚ ᱛᱷᱚᱲᱟ ᱛᱷᱚᱲᱟ ᱦᱟᱺᱰᱤ ᱦᱚᱸᱧ ᱧᱩᱭ ᱜᱮᱭᱟ᱾ अब मैं थोड़ा थोड़ा दारू भी पीऊंगा। ᱤᱧ ᱛᱷᱚᱲᱟ ᱛᱷᱚᱲᱟ ᱠᱚᱯᱮᱱ ᱦᱚᱸᱧ ᱠᱚᱯᱮᱱ ᱜᱮᱭᱟ᱾ मैं थोड़ा थोड़ा मुंह में डालूंगा। ᱦᱮᱸ, ᱥᱮ ᱤᱧ ᱫᱚ ᱦᱟᱹᱱᱠᱩ ᱞᱮᱠᱟ ᱫᱚ ᱵᱟᱹᱧ ᱠᱚᱭᱟ, ᱛᱷᱚᱲᱟ ᱛᱷᱚᱲᱟᱧ ᱠᱚᱭᱟ᱾ अब मैं उनके जैसा प्रार्थना नहीं, मैं थोड़ा थोड़ा प्रार्थना करूंगा। ᱤᱧ ᱫᱚ ᱩᱱᱠᱩ ᱞᱮᱠᱟ ᱫᱚ ᱵᱟᱹᱧ ᱯᱟᱲᱦᱟᱣᱟ, ᱰᱷᱮᱨ ᱫᱚ ᱛᱷᱚᱲᱟ ᱛᱷᱚᱲᱟᱧ ᱯᱟᱲᱦᱟᱣᱟ᱾ मैं उनके जैसा ज्यादा नहीं पढ़ूंगा, मैं थोड़ा थोड़ा बाइबल पढ़ूंगा। ᱟᱢ ᱨᱮ ᱥᱚᱱᱫᱮᱦᱚ ᱦᱮᱡ ᱠᱟᱣᱟᱫ ᱢᱮᱭᱟ᱾ क्या आप में ऐसा संदेह आया है? ᱢᱤᱫᱴᱮᱡ ᱜᱮᱭᱟ ᱩᱯᱨᱩᱢ ᱟᱨ ᱥᱚᱢᱟᱱ ᱜᱮᱭᱟ ᱩᱯᱨᱩᱢ᱾ एक ही है आपका पहचान और सबका पहचान वही है। ᱦᱟᱞᱮᱞᱩᱭᱟ᱾ हालेलुया। ᱵᱩᱡᱷᱟᱹᱣ ᱫᱟᱯᱮ? क्या आप लोग समझ रहे हैं? ᱟᱯᱮ ᱵᱩᱡᱷᱟᱹᱣ ᱦᱚᱪᱚ ᱯᱮ ᱞᱟᱹᱜᱤᱫ ᱤᱧ ᱜᱟᱞᱢᱟᱨᱟᱣ ᱫᱟ ᱫᱩᱞᱟᱹᱲᱤᱭᱟᱹ᱾ आप लोग को समझाने के लिए बात। ᱡᱟᱦᱟᱱ ᱱᱚᱰᱮ ᱵᱷᱮᱫ ᱵᱷᱟᱣ ᱫᱚ ᱵᱟᱹᱱᱩᱜᱼᱟ᱾ यहाँ पे कोई भेदभाव नहीं है। ᱵᱷᱮᱫ ᱵᱷᱟᱣ ᱫᱚ ᱟᱢ ᱛᱮᱢ ᱟᱹᱜᱩᱭᱟ᱾ भेदभाव आप खुद से ला रहे हैं। ᱦᱟᱞᱮᱞᱩᱭᱟ᱾ हालेलुया। ᱟᱢ ᱡᱩᱫᱤ ᱟᱢ ᱵᱤᱱᱟᱹ ᱰᱟᱹᱵᱽᱨᱟᱹ ᱠᱟᱛᱮ ᱮᱠᱫᱚᱢ ᱛᱷᱚᱨᱚᱝ ᱛᱷᱚᱯᱚᱝ ᱠᱟᱛᱮ ᱢᱤᱫ ᱦᱚᱲ ᱴᱷᱮᱱ ᱮᱢ ᱥᱩᱨ ᱠᱚᱜ ᱠᱷᱟᱡ ᱫᱚ ᱥᱚ ᱜᱮᱭᱟᱭ ᱛᱮ ᱥᱚᱭ ᱜᱮᱭᱟ ᱩᱱᱤ ᱫᱚ᱾ आप बिना नहाए हुए दूसरों के पास लेतापोती करके आएंगे तो उनको सुगंध तो, गंध तो आएगा ही। ᱟᱫᱚ ᱩᱱᱤ ᱫᱚᱭ ᱢᱮᱛᱟᱢ ᱜᱮ, ᱢᱮᱱ ᱢᱤᱫ ᱟᱲᱮ ᱧᱚᱜᱚᱜ ᱢᱮ ᱟᱢ ᱫᱚ᱾ तो वो जरूर बोलेंगे आपको, आप थोड़ा साइड हो जाइए। ᱨᱚᱲ ᱨᱮᱭᱟᱜ ᱢᱚᱛᱞᱚᱵ ᱯᱮ ᱵᱩᱡᱷᱟᱹᱣᱮᱫ ᱠᱟᱱ ᱜᱮᱭᱟ? अब बोलने का मतलब आप लोग समझ रहे हैं क्या? ᱟᱢ ᱡᱩᱫᱤ ᱚᱱᱠᱟᱱᱟᱜ ᱡᱤᱭᱚᱱ ᱡᱩᱫᱤ ᱵᱤᱛᱟᱹᱣᱮᱫ ᱠᱷᱟᱡ ᱫᱚ, आप अगर ऐसा जीवन व्यतीत कर रहे हैं, ᱤᱥᱚᱨ ᱥᱟᱢᱟᱝ ᱨᱮ ᱭᱤᱥᱩ ᱢᱟᱹᱥᱤ ᱨᱮᱢ ᱥᱚ ᱠᱟᱱ ᱠᱷᱟᱡ ᱫᱚ, यीशु मसीह के सामने या परमेश्वर के सामने गंध हो रहा है तो आपका, ᱟᱢ ᱫᱚᱢ ᱥᱟᱭᱤᱰ ᱦᱚᱪᱚᱜ ᱜᱮᱭᱟ᱾ आपको तो साइड होना ही है। ᱦᱟᱞᱮᱞᱩᱭᱟ᱾ हालेलुया। ᱤᱱᱟᱹ ᱠᱟᱛᱮ ᱭᱤᱥᱩ ᱢᱟᱹᱥᱤ ᱱᱚᱰᱮ ᱫᱩᱞᱟᱹᱲ ᱟᱵᱚ ᱵᱚᱱ ᱧᱮᱞᱮᱫ ᱠᱟᱱᱟ, ᱜᱟᱹᱞᱤᱞ ᱨᱮᱭᱟᱜ ᱵᱩᱨᱩ ᱨᱮ ᱟᱡ ᱨᱮᱱ ᱪᱮᱞᱟ ᱠᱚ ᱛᱩᱞᱩᱡ ᱧᱟᱯᱟᱢᱚᱜ ᱠᱟᱱᱟ᱾ यहाँ देख रहे हैं कि गलील के पहाड़ में अपने चेलों के साथ मिल रहे थे वो। ᱛᱮᱦᱮᱧ ᱜᱟᱹᱞᱤᱞ ᱨᱮᱭᱟᱜ ᱵᱩᱨᱩ ᱫᱚ ᱚᱠᱟᱨᱮ ᱠᱟᱱᱟ? आज वो गलील का पहाड़ कहाँ है? ᱟᱵᱚ ᱞᱟᱹᱜᱤᱫ ᱜᱟᱹᱞᱤᱞ ᱨᱮᱭᱟᱜ ᱵᱩᱨᱩ ᱫᱚ ᱚᱠᱟᱨᱮ ᱠᱟᱱᱟ? हमारे लिए वो गलील का पहाड़ कहाँ है? ᱟᱵᱚ ᱞᱟᱹᱜᱤᱫ ᱜᱟᱹᱞᱤᱞ ᱨᱮᱭᱟᱜ ᱵᱩᱨᱩ ᱫᱚ ᱠᱟᱹᱞᱤᱥᱤᱭᱟᱹ ᱠᱟᱱᱟ᱾ आज हमारे लिए गलील का पहाड़ जो है वो कलीसिया है। ᱚᱠᱟ ᱨᱮᱫᱚ ᱟᱢ ᱫᱚ ᱡᱤᱥᱩ ᱢᱟᱹᱥᱤ ᱛᱩᱞᱩᱡ ᱮᱢ ᱧᱟᱯᱟᱢᱚᱜ ᱠᱟᱱ᱾ जहाँ आप लोग यीशु मसीह के साथ मुलाकात कर रहे हैं। ᱡᱤᱥᱩ ᱢᱟᱹᱥᱤ ᱛᱩᱞᱩᱡ ᱮᱢ ᱧᱟᱯᱟᱢᱚᱜ ᱠᱟᱱ ᱫᱚ, ᱡᱤᱥᱩ ᱢᱟᱹᱥᱤ ᱟᱢ ᱛᱩᱞᱩᱡ ᱮ ᱜᱟᱞᱢᱟᱨᱟᱣ ᱠᱟᱱᱟ᱾ यीशु मसीह के साथ आप मुलाकात कर रहे हैं, मतलब यीशु मसीह आपके साथ बातचीत कर रहे हैं। ᱡᱤᱥᱩ ᱢᱟᱹᱥᱤ ᱟᱢ ᱛᱩᱞᱩᱡ ᱮ ᱜᱟᱞᱢᱟᱨᱟᱣ ᱠᱟᱱ ᱨᱮᱭᱟᱜ ᱢᱚᱛᱞᱚᱵ ᱫᱚ ᱠᱟᱱᱟ, ᱵᱚᱪᱚᱱ ᱠᱷᱚᱡ, ᱵᱟᱭᱵᱮᱞ ᱠᱷᱚᱡ ᱠᱟᱛᱷᱟ ᱟᱢᱟᱜ ᱞᱩᱛᱩᱨ ᱨᱮ ᱥᱮᱴᱮᱨᱚᱜ ᱠᱟᱱᱟ᱾ यीशु मसीह के साथ आप बातचीत कर रहे हैं, इसका मतलब ये है कि बाइबल के द्वारा परमेश्वर आपसे बातें कर रहे हैं। ᱢᱮᱱᱠᱷᱟᱱ ᱟᱭᱢᱟ ᱦᱚᱲ ᱜᱟᱹᱞᱤᱞ ᱨᱮᱭᱟᱜ ᱵᱩᱨᱩ ᱨᱮ ᱵᱟᱠᱚ ᱦᱤᱡᱩᱜ ᱠᱟᱱᱟ ᱛᱮᱦᱮᱧ᱾ लेकिन बहुत लोग गलील के पहाड़ में नहीं ᱡᱤᱥᱩ ᱢᱟᱹᱥᱤ ᱟᱲᱟᱝ ᱪᱤᱠᱟ ᱛᱮᱠᱚ ᱟᱸᱡᱚᱢᱟ? यीशु मसीह का आवाज को कैसे सुनेंगे? ᱡᱤᱥᱩ ᱢᱟᱹᱥᱤ ᱛᱩᱞᱩᱡ ᱪᱮᱫ ᱞᱮᱠᱟ ᱛᱮᱠᱚ ᱧᱟᱯᱟᱢᱚᱜᱼᱟ? यीशु मसीह के साथ कैसे मुलाकात करेंगे? ᱟᱭᱢᱟ ᱦᱚᱲ ᱜᱟᱹᱞᱤᱞ ᱨᱮᱭᱟᱜ ᱵᱩᱨᱩ ᱨᱮ ᱵᱟᱠᱚ ᱦᱤᱡᱩᱜ ᱠᱟᱱᱟ᱾ बहुत लोग गलील के पहाड़ में नहीं आ रहे हैं। ᱟᱨ ᱦᱩᱭ ᱫᱟᱲᱮᱭᱟᱜᱼᱟ ᱟᱭᱢᱟ ᱦᱚᱲ ᱵᱚᱱ ᱦᱤᱡᱩᱜ ᱠᱟᱱᱟ, ᱟᱭᱢᱟ ᱦᱚᱲ ᱫᱚᱢ ᱥᱚᱱᱫᱮᱦᱚᱭᱮᱫᱟ᱾ हो सकता है बहुत लोग आ रहे हैं लेकिन संदेह भी कर रहे हैं। ᱦᱟᱞᱮᱞᱩᱭᱟ᱾ हालेलुया। ᱦᱟᱞᱮᱞᱩᱭᱟ᱾ हालेलुया। ᱜᱚᱴᱟ ᱢᱚᱱ ᱫᱚ ᱵᱟᱹᱱᱩᱜ ᱛᱟᱢᱟ᱾ आपने पूरा मन ᱟᱢᱟᱜ ᱢᱚᱱ ᱫᱚ ᱚᱠᱟ ᱨᱮᱪᱚ ᱢᱮᱱᱟᱜ ᱛᱟᱢᱟ᱾ आपका मन शायद दूसरा जगह में है। ᱟᱨ ᱟᱢ ᱫᱚ ᱟᱢᱟᱜ ᱡᱤᱭᱚᱱ ᱨᱮᱜᱮᱢ ᱩᱱᱩᱢ ᱟᱠᱟᱱᱟ᱾ आप अपने जीवन में ही डूबे हुए हैं। ᱥᱚ ᱫᱩᱞᱟᱹᱲᱤᱭᱟᱹ, ᱱᱤᱭᱟᱹ ᱵᱟᱰᱟᱭ ᱠᱟᱜ ᱢᱮ, ᱡᱤᱥᱩ ᱢᱟᱹᱥᱤ ᱫᱚ ᱟᱢ ᱛᱩᱞᱩᱡ ᱮ ᱜᱟᱞᱢᱟᱨᱟᱣ ᱞᱟᱹᱜᱤᱫ ᱜᱟᱹᱞᱤᱞ ᱨᱮᱭᱟᱜ ᱵᱩᱨᱩ ᱛᱮ ᱦᱚᱦᱚ ᱟᱠᱟᱫ ᱢᱮᱭᱟ᱾ तो आप लोग याद रखें कि यीशु मसीह ने आप लोग के साथ बातचीत करने के लिए आप लोगों को गलील के पहाड़ में बुलाया है। ᱟᱨ ᱜᱟᱹᱞᱤᱞ ᱨᱮᱭᱟᱜ ᱵᱩᱨᱩ ᱫᱚ ᱛᱮᱦᱮᱧ ᱟᱢ ᱫᱚ ᱩᱱᱤᱭᱟᱜ ᱚᱱᱟ ᱵᱩᱨᱩ ᱨᱮ ᱟᱢᱮᱢ ᱦᱮᱡ ᱟᱠᱟᱱᱟ᱾ तो इसलिए आप यीशु मसीह के बुलाए हुए वो गलील के पहाड़ में आप लोग आए हुए हैं। ᱦᱟᱞᱮᱞᱩᱭᱟ᱾ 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 हालेलुया। ᱟᱨ ᱚᱸᱰᱮ ᱤᱱᱟᱹ ᱠᱟᱛᱮ ᱮ ᱢᱮᱱᱫᱟ, ᱢᱮᱱᱫᱟᱭ, ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱡᱚᱛᱚ ᱮᱠᱛᱤᱨᱤᱧ ᱮᱢ ᱦᱚᱪᱚ ᱟᱠᱟᱱᱟ᱾ और यहाँ पे वो बोल रहे हैं कि आसमान का और धरती का सारा अधिकार मुझे दिया गया है। ᱚᱸᱰᱮ ᱡᱤᱥᱩ ᱢᱟᱹᱥᱤ ᱜᱟᱞᱢᱟᱨᱟᱣ ᱠᱟᱱ ᱛᱟᱦᱮᱸ ᱠᱟᱱᱟ᱾ वहां पे यीशु मसीह बातचीत कर रहे थे। ᱪᱮᱫ ᱢᱮᱱᱫᱟ? ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱡᱚᱛᱚ ᱮᱠᱛᱤᱭᱟᱹᱨ ᱤᱧ ᱫᱚᱧ ᱮᱢ ᱦᱚᱪᱚ ᱟᱠᱟᱱᱟ᱾ वहां पे बोल रहे हैं कि आकाश और पृथ्वी का सारा अधिकार मुझे दिया गया है। ᱦᱟᱞᱮᱞᱩᱭᱟ᱾ हालेलुया। ᱵᱩᱡᱷᱟᱹᱣ ᱫᱟᱯᱮ? क्या आप लोग समझ रहे हैं? ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱡᱚᱛᱚ ᱮᱠᱛᱤᱭᱟᱹᱨ ᱡᱤᱥᱩ ᱢᱟᱹᱥᱤ ᱴᱷᱮᱱ ᱢᱮᱱᱟᱜᱼᱟ᱾ और आकाश और पृथ्वी का सारा अधिकार यीशु मसीह के पास। ᱟᱹᱰᱤ ᱢᱚᱡᱽ ᱛᱮ ᱟᱸᱡᱚᱢ ᱯᱮ᱾ आप लोग ध्यान से सुनिए। ᱫᱷᱟᱹᱨᱛᱤ ᱨᱮ ᱟᱢ ᱫᱚ ᱦᱚᱭᱛᱳ ᱚᱲᱟᱜ ᱵᱮᱱᱟᱣ ᱮᱢ ᱜᱚᱴᱟᱭᱮᱫᱟ, ᱥᱮ ᱯᱚᱭᱥᱟ ᱤᱱᱠᱟᱢ ᱮᱢ ᱜᱚᱴᱟᱭᱮᱫᱟ, ᱥᱮ ᱟᱢ ᱟᱹᱰᱤ ᱰᱷᱮᱨ ᱪᱟᱥ ᱮᱢ ᱵᱟᱥ ᱮᱢ ᱜᱚᱴᱟᱭᱮᱫᱟ, ᱥᱮ ᱠᱤᱥᱟᱹᱬᱚᱜ ᱮᱢ ᱜᱚᱴᱟᱭᱮᱫᱟ, ᱥᱮ ᱜᱟᱹᱰᱤ ᱜᱷᱚᱲᱟ ᱠᱤᱨᱤᱧ ᱮᱢ ᱜᱚᱴᱟᱭᱮᱫᱟ, ᱫᱩᱞᱟᱹᱲᱤᱭᱟᱹ, ᱡᱤᱥᱩ ᱢᱟᱹᱥᱤᱭᱟᱜ ᱛᱤ ᱨᱮ ᱢᱮᱱᱟᱜᱼᱟ ᱮᱠᱛᱤᱭᱟᱹᱨ, ᱩᱱᱤ ᱵᱮᱜᱚᱨ ᱛᱮᱫᱚ ᱪᱮᱫ ᱦᱚᱸ ᱵᱟᱝ ᱦᱩᱭᱩᱜ ᱛᱟᱢᱟ᱾ अगर आप धरती में बहुत कुछ करना चाहते हैं, धन को बढ़ाना चाहते हैं या गाड़ी घोड़ा या बहुत धन दौलत बनाना चाहते हैं, लेकिन आप लोग ये जान लीजिए कि सब प्रकार का अधिकार यीशु मसीह के पास है। ᱢᱮᱱᱫᱟ ᱥᱮᱨᱢᱟ ᱨᱮᱭᱟᱜ ᱟᱨ ᱫᱷᱟᱹᱨᱛᱤ ᱨᱮᱭᱟᱜ᱾ बोल रहे हैं आकाश और पृथ्वी का। ᱵᱟᱝ ᱫᱚ ᱫᱷᱟᱹᱨᱛᱤ ᱨᱮᱭᱟᱜ ᱮᱢ ᱪᱤᱱᱛᱟᱹᱭ, ᱫᱷᱟᱹᱨᱛᱤ ᱨᱮᱭᱟᱜ ᱮᱢ ᱪᱤᱱᱛᱟᱹᱭ ᱨᱮᱦᱚᱸ ᱡᱤᱥᱩ ᱢᱟᱹᱥᱤ ᱵᱮᱜᱚᱨ ᱛᱮᱫᱚ ᱵᱟᱝ ᱦᱩᱭᱩᱜ ᱛᱟᱢᱟ᱾ अगर आप पृथ्वी के बारे में सोच रहे हैं, वो भी बिना यीशु मसीह के तो पूरा नहीं होगा। ᱥᱮᱨᱢᱟ ᱨᱮᱭᱟᱜ ᱵᱟᱵᱚᱫ ᱨᱮᱢ ᱪᱤᱱᱛᱟᱹᱭ ᱨᱮᱦᱚᱸ ᱡᱤᱥᱩ ᱢᱟᱹᱥᱤ ᱵᱮᱜᱚᱨ ᱫᱚ ᱵᱟᱝ ᱦᱩᱭᱩᱜ ᱛᱟᱢᱟ᱾ आकाश के बारे में सोच रहे हैं, वो भी यीशु मसीह के बगैर तो नहीं है। ᱦᱟᱞᱮᱞᱩᱭᱟ᱾ हालेलुया। ᱟᱨ ᱯᱮ ᱢᱮᱱᱮᱫ ᱠᱷᱟᱡ ᱫᱚ ᱢᱟ ᱠᱩᱨᱩᱢᱩᱴᱩ ᱞᱮᱜᱟᱭ ᱯᱮ᱾ और अगर आप लोग चाहते हैं तो आप लोग बिना यीशु मसीह के कोशिश कर सकते हैं। ᱜᱮᱨᱮᱱᱴᱤ ᱠᱟᱛᱮᱧ ᱢᱮᱛᱟ ᱯᱮ ᱠᱟᱱᱟ᱾ मैं गारंटी से मैं बोल रहा हूँ। ᱢᱟ ᱠᱟᱹᱞᱤᱥᱤᱭᱟᱹ ᱠᱷᱚᱱ ᱜᱷᱟᱸᱡᱮᱲᱚᱜ ᱯᱮ᱾ आप कलीसिया से बाहर चले जाइए। ᱟᱨ ᱠᱩᱨᱩᱢᱩᱴᱩᱭ ᱢᱮ᱾ आप कोशिश कीजिए और ᱢᱤᱫ ᱵᱚᱪᱷᱚᱨ ᱥᱚᱢᱚᱭ ᱤᱧ ᱮᱢᱟ ᱯᱮᱭᱟ᱾ ऐसे 1 साल में समझ ᱢᱤᱫ ᱵᱚᱪᱷᱚᱨᱤᱧ ᱠᱤᱥᱟᱹᱬᱚᱜᱼᱟ᱾ 1 साल में ᱢᱤᱫ ᱵᱚᱪᱷᱚᱨ ᱚᱢᱩᱠ ᱦᱚᱲᱤᱧ ᱦᱩᱭᱩᱜᱚᱜᱼᱟ᱾ 1 साल में मैं ऐसा 5 ᱵᱚᱪᱷᱚᱨᱤᱧ ᱮᱢᱟ ᱯᱮᱭᱟ᱾ 5 साल दूंगा। ᱢᱟ ᱯᱮ ᱩᱫᱩᱜ ᱫᱟᱲᱮᱭᱟᱹᱧ ᱠᱷᱟᱡ᱾ आप लोग दिखा के देखिए मुझे। ᱪᱮᱞᱮᱧᱡᱽ ᱠᱟᱛᱮ᱾ चैलेंज। ᱦᱟᱞᱮᱞᱩᱭᱟ᱾ हालेलुया। ᱦᱟᱞᱮᱞᱩᱭᱟ᱾ ᱦᱩᱭᱩᱜᱼᱟ? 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 ᱴᱟᱢᱠᱟ ᱴᱮᱠᱩᱨ ᱠᱟᱛᱮᱢ ᱨᱩᱣᱟᱹᱲ ᱦᱤᱡᱩᱜᱼᱟ᱾ आप कंगाल होके वापस आएंगे। ᱰᱤᱲᱢᱤ ᱟᱱᱛᱮ ᱟᱢᱮᱢ ᱨᱩᱣᱟᱹᱲ ᱪᱟᱞᱟᱜᱼᱟ᱾ आप एक डोली। डोली लेके आप निकल जाएंगे। निकल जाएंगे। ᱴᱚᱯᱞᱟ, ᱰᱮ ᱰᱮ ᱴᱚᱯᱞᱟ ᱟᱱᱛᱮᱢ ᱨᱩᱣᱟᱹᱲ ᱦᱤᱡᱩᱜᱼᱟ᱾ वो डोली लेके चले जाएंगे और छोटा सा टोपला लेके वापस आ जाएंगे।